ᱫᱟᱨᱮ ᱨᱮ, ᱪᱩᱲᱟᱹ ᱵᱩᱨᱩ ᱫᱷᱟᱥᱱᱟ ᱫᱟᱱᱟᱝ ᱨᱮ, ᱡᱤᱭᱟᱹᱲ ᱡᱷᱟᱨᱱᱟ ᱟᱹᱛᱩ ᱫᱷᱟᱨᱮ ᱨᱮ, ᱡᱚᱲᱟ ᱵᱩᱨᱩ ᱫᱷᱟᱥᱱᱟ ᱫᱟᱱᱟᱝ ᱨᱮ, ᱠᱩᱢᱟᱹᱝ ᱭᱟ ᱛᱤᱨᱤᱞ ᱫᱟᱨᱮ ᱨᱮ ᱛᱤᱨᱤᱞ ᱵᱤᱞᱤᱭᱟᱠᱟᱱ, ᱠᱩᱢᱟᱹᱝ ᱭᱟ ᱛᱤᱨᱤᱞ ᱵᱤᱞᱤ ᱨᱮ ᱢᱚᱱᱮ ᱫᱚ ᱡᱷᱟᱹᱞᱤᱭᱟᱠᱟᱱ᱾ रुको ज़रा। ᱡᱤᱭᱟᱹᱲ ᱡᱷᱟᱨᱱᱟ ᱟᱹᱛᱩ ᱫᱷᱟᱨᱮ ᱨᱮ, ᱡᱚᱲᱟ ᱵᱩᱨᱩ ᱫᱷᱟᱥᱱᱟ ᱫᱟᱱᱟᱝ ᱨᱮ, ᱛᱤᱨᱤᱞ ᱫᱟᱨᱮ ᱨᱮ ᱛᱤᱨᱤᱞ ᱵᱤᱞᱤᱭᱟᱠᱟᱱᱟ᱾ ᱛᱤᱨᱤᱞ ᱫᱟᱨᱮ ᱨᱮ ᱛᱤᱨᱤᱞ ᱡᱚ ᱜᱮ ᱵᱤᱞᱤᱜᱼᱟ᱾ ᱛᱤᱨᱤᱞ ᱡᱚ ᱵᱟᱝ ᱵᱤᱞᱤ ᱠᱟᱛᱮᱫ ᱟᱫᱚ ᱪᱮᱫ ᱛᱟᱞᱮ ᱡᱚ ᱵᱤᱞᱤᱜᱼᱟ? ᱛᱤᱨᱤᱞ ᱫᱟᱨᱮ ᱨᱮ ᱛᱤᱨᱤᱞ ᱵᱤᱞᱤᱢ ᱧᱮᱞ ᱧᱟᱢ ᱠᱮᱜᱼᱟ, ᱴᱷᱤᱠ ᱜᱮᱭᱟ, ᱫᱮᱡ ᱠᱟᱛᱮ ᱨᱩᱠᱩ ᱛᱤᱭᱳᱜ ᱠᱟᱛᱮᱫ ᱡᱚᱢ ᱢᱮ᱾ ᱟᱨ ᱡᱩᱫᱤ ᱵᱟᱢ ᱫᱮᱡ ᱫᱟᱲᱮᱭᱟᱜ ᱠᱟᱱᱟ, ᱛᱟᱦᱚᱞᱮ ᱚᱠᱟ ᱠᱷᱚᱱ ᱢᱤᱫᱴᱤᱡ ᱰᱟᱝ ᱟᱹᱜᱩ ᱠᱟᱛᱮᱫ ᱨᱩᱠᱩᱭ ᱢᱮ, ᱨᱩᱠᱩ ᱛᱤᱭᱳᱜ ᱠᱟᱛᱮᱫ ᱡᱚᱢ ᱢᱮ᱾ ᱟᱨ ᱡᱩᱫᱤ ᱰᱟᱝ ᱦᱚᱸ ᱵᱟᱢ ᱧᱟᱢᱮᱜᱼᱟ, ᱛᱟᱦᱚᱞᱮ ᱚᱱᱟ ᱥᱩᱨ ᱠᱚᱨᱮ ᱠᱷᱚᱱ ᱜᱮ ᱠᱷᱟᱢᱴᱚ ᱟᱹᱜᱩ ᱠᱟᱛᱮᱫ ᱠᱷᱟᱹᱰᱭᱟᱹᱜ ᱛᱤᱭᱳᱜ ᱠᱟᱛᱮᱫ ᱡᱚᱢ ᱢᱮ᱾ ᱥᱮᱨᱮᱧ ᱟᱛᱮᱫ, ᱮᱱᱮᱡ ᱟᱛᱮᱫ ᱠᱩᱢᱟᱹᱝ ᱫᱚ ᱪᱮᱫ ᱮᱢ ᱦᱚᱦᱚᱣᱟᱭ ᱠᱟᱱᱟ? ᱠᱩᱢᱟᱹᱝ ᱫᱚ ᱪᱮᱫ ᱦᱮᱡ ᱠᱟᱛᱮᱫ ᱱᱟᱦᱟᱜ ᱮ ᱛᱤᱭᱳᱜ ᱟᱢᱟ? ᱟᱪᱪᱷᱟ, ᱦᱩᱭᱮᱱᱟ, ᱡᱩᱫᱤ ᱠᱩᱢᱟᱹᱝ ᱮ ᱛᱤᱭᱳᱜᱟᱫ ᱢᱮᱭᱟ, ᱛᱟᱦᱚᱞᱮ ᱵᱷᱟᱜᱽ ᱢᱟ ᱠᱚᱢᱚᱜ ᱛᱟᱢᱟ᱾ ᱮᱠᱞᱟ ᱨᱮᱢ ᱧᱮᱞ ᱧᱟᱢ ᱟᱠᱟᱫᱼᱟ ᱛᱤᱨᱤᱞ ᱵᱤᱞᱤ, ᱮᱠᱞᱟ ᱛᱮᱜᱮ ᱨᱩᱠᱩ ᱛᱤᱭᱳᱜ ᱠᱟᱛᱮᱫ ᱡᱚᱢ ᱢᱮ᱾ ᱠᱩᱢᱟᱹᱝ ᱮᱢ ᱦᱚᱦᱚᱣᱟᱭᱟ, ᱦᱟᱛᱚᱢᱮᱢ ᱦᱚᱦᱚᱣᱟᱭᱟ, ᱛᱤᱱᱟᱹᱜ ᱦᱚᱲᱮᱢ ᱦᱚᱦᱚ ᱡᱟᱣᱨᱟ ᱠᱚᱣᱟ, ᱩᱱᱟᱹᱜ ᱜᱮ ᱵᱷᱟᱜᱽ ᱠᱚᱢᱚᱜ ᱛᱟᱢᱟ᱾ ᱫᱚᱨᱠᱟᱨ ᱯᱟᱲᱟᱣ ᱞᱮᱱᱠᱷᱟᱱ ᱞᱟᱥᱴ ᱨᱮᱫᱚ ᱢᱤᱫᱴᱤᱡ ᱦᱚᱸ ᱵᱟᱢ ᱧᱟᱢᱟ᱾ ᱚᱱᱟ ᱠᱷᱟᱹᱛᱤᱨ ᱤᱧ ᱢᱮᱛᱟᱢ ᱠᱟᱱᱟ, ᱮᱠᱞᱟ ᱮᱠᱞᱟ ᱜᱮ ᱛᱤᱭᱳᱜ ᱡᱚᱝᱟᱜ ᱢᱮ, ᱵᱟᱹᱲᱤᱡ ᱡᱚᱢ ᱢᱮ᱾ ᱟᱨ ᱡᱩᱫᱤ ᱮᱠᱞᱟ ᱛᱤᱭᱳᱜ ᱠᱟᱛᱮᱫ ᱵᱟᱢ ᱡᱚᱢ ᱪᱟᱵᱟ ᱫᱟᱲᱮᱭᱟᱜ ᱠᱟᱱᱟ, ᱛᱟᱦᱚᱞᱮ ᱤᱧ ᱦᱚᱦᱚᱣᱟᱹᱧ ᱢᱮ᱾